ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱠᱤᱥᱠᱩ ᱢᱟᱱᱰᱤ ᱠᱚᱣᱟᱜ ᱱᱟᱜᱟᱢ ᱠᱟᱛᱷᱟ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮ ᱪᱮᱫ ᱦᱚᱸ ᱵᱟᱝᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜᱼᱟ, ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱠᱤᱥᱠᱩ ᱨᱟᱯᱟᱡᱽ ᱠᱚᱣᱟᱜ ᱚᱲᱟᱜ ᱨᱮ ᱢᱤᱫᱴᱟᱝ ᱠᱩᱲᱤ ᱜᱤᱫᱽᱨᱟᱹ ᱫᱚ ᱮᱱᱮᱜᱮ ᱦᱟᱨᱟ ᱩᱢᱮᱨ ᱜᱚᱫ ᱟᱠᱟᱱᱟ᱾ ᱞᱮ ᱞᱤᱸᱰᱩᱨᱚᱜ ᱠᱟᱱ ᱞᱮᱠᱟ ᱦᱚᱲᱢᱚ ᱨᱮᱱᱟᱜ ᱦᱚᱸ ᱜᱚᱲᱦᱚᱱ ᱠᱚ ᱛᱟᱭ᱾ ᱧᱮᱞ ᱡᱚᱝ ᱛᱮᱫᱚ ᱥᱟᱹᱨᱤᱜᱮ ᱮᱱᱛᱮᱫ ᱟᱹᱰᱤ ᱜᱮ ᱪᱮᱨᱦᱟᱜ ᱛᱟᱦᱮᱸᱫ᱾ ᱫᱟᱨᱟ ᱦᱟᱨᱟ ᱚᱲᱟᱜ ᱨᱤᱱᱤᱡ ᱠᱩᱲᱤ ᱜᱤᱫᱽᱨᱟᱹ, ᱚᱱᱟᱛᱮ ᱩᱱᱤ ᱜᱚᱝᱮ ᱞᱟᱹᱜᱤᱫ ᱛᱮ ᱚᱲᱟᱜ ᱦᱚᱲ ᱠᱚᱦᱚᱸ ᱵᱷᱟᱜᱮ ᱚᱲᱟᱜ ᱨᱮ ᱵᱟᱝᱠᱷᱟᱱ ᱯᱮᱲᱟ ᱞᱟᱹᱜᱤᱫ ᱛᱮᱫᱚ ᱩᱱᱨᱮ ᱵᱟᱝ ᱠᱚ ᱩᱯᱟᱹᱜ ᱠᱟᱱ ᱛᱟᱦᱮᱸᱫ᱾ ᱢᱮᱱᱠᱷᱟᱱ ᱠᱩᱲᱤ ᱜᱤᱫᱽᱨᱟᱹ ᱢᱟ ᱟᱲᱟᱜ ᱥᱟᱠᱟᱢ ᱞᱮᱠᱟ ᱞᱮᱜᱮᱡ ᱞᱮᱜᱮᱡ ᱮ ᱦᱟᱨᱟ ᱤᱫᱤᱜ ᱠᱟᱱᱟ᱾ ᱨᱟᱯᱟᱡᱽ ᱦᱚᱲ ᱠᱚᱭᱤᱡ ᱦᱚᱯᱚᱱ ᱮᱨᱟ ᱠᱟᱱᱟᱭ᱾ ᱫᱤᱱᱟᱹᱢ ᱜᱮ ᱟᱡ ᱥᱟᱶ ᱯᱮᱭᱟ ᱯᱩᱱᱭᱟ ᱜᱟᱱ ᱠᱟᱛᱮ ᱠᱟᱹᱲᱢᱤ ᱥᱚᱸᱜᱮ ᱨᱮᱠᱚ ᱛᱟᱦᱮᱱ ᱛᱟᱭ ᱛᱟᱦᱮᱸᱫ᱾ ᱩᱢ, ᱚᱡᱚᱜ, ᱡᱚᱢ, ᱧᱩ, ᱚᱠᱛᱚ ᱠᱷᱟᱸᱰᱟᱣ ᱥᱟᱱᱟᱢᱟᱜ ᱜᱮ ᱩᱱᱠᱩ ᱠᱚ ᱟᱛᱮ ᱜᱮ ᱩᱱᱤ ᱫᱚᱭ ᱵᱤᱛᱟᱹᱣ ᱯᱟᱨᱚᱢᱮᱫ ᱛᱟᱦᱮᱸᱫ᱾ ᱚᱱᱠᱟ ᱜᱮ ᱱᱚᱛᱮ ᱢᱟᱱᱰᱤ ᱠᱚ ᱚᱲᱟᱜ ᱨᱮ ᱢᱤᱫᱴᱟᱝ ᱠᱚᱲᱟ ᱜᱤᱫᱽᱨᱟᱹᱭ ᱦᱟᱨᱟ ᱩᱢᱮᱨ ᱜᱚᱫ ᱟᱠᱟᱱᱟ᱾ ᱩᱱᱠᱩ ᱢᱟᱱᱰᱤ ᱦᱚᱲ ᱠᱚᱣᱟᱜ ᱦᱚᱸᱛᱚ ᱚᱲᱟᱜ ᱫᱩᱣᱟᱹᱨ ᱠᱚᱨᱮ ᱫᱚ ᱚᱠᱟ ᱟᱱᱟᱴ ᱦᱚᱸ ᱜᱮ ᱵᱟᱹᱱᱩᱜ ᱟᱠᱟᱫ ᱛᱟᱠᱚᱣᱟ᱾ ᱨᱟᱴ ᱨᱟᱴ ᱠᱚ ᱠᱤᱥᱟᱹᱬ ᱛᱟᱦᱮᱸᱫ᱾ ᱠᱚᱲᱟ ᱜᱤᱫᱽᱨᱟᱹᱭ ᱦᱟᱨᱟ ᱟᱠᱟᱱ ᱛᱟᱠᱚ ᱨᱮᱫᱚ ᱚᱲᱟᱜ ᱦᱚᱲ ᱠᱚᱦᱚᱸ ᱩᱱᱤ ᱦᱚᱸ ᱵᱟᱯᱞᱟ ᱥᱤᱠᱲᱤ ᱛᱮᱠᱚ ᱪᱟᱸᱫᱟᱭ ᱞᱟᱹᱜᱤᱫ ᱛᱮ ᱩᱱᱨᱮ ᱩᱱᱠᱩ ᱫᱚ ᱠᱩᱲᱤ ᱜᱤᱫᱽᱨᱟᱹ ᱪᱤᱭᱟᱹ ᱟᱫᱚ ᱠᱚ ᱩᱰᱩᱠ ᱮᱱᱟ᱾ ᱢᱮᱱᱠᱷᱟᱱ ᱫᱩᱠ ᱨᱮᱱᱟᱜ ᱠᱟᱛᱷᱟ, ᱩᱱᱠᱩ ᱢᱟᱱᱰᱤ ᱦᱚᱲ ᱠᱚ ᱫᱷᱚᱱ ᱫᱩᱨᱤᱵᱽ ᱛᱮᱫᱚ ᱵᱟᱝ ᱠᱚ ᱞᱤᱪᱟᱹᱲ ᱨᱮᱦᱚᱸ, ᱟᱠᱚᱭᱤᱡ ᱠᱚᱲᱟ ᱜᱤᱫᱽᱨᱟᱹ ᱯᱟᱦᱴᱟ ᱛᱮ ᱱᱟᱥᱮᱱᱟᱜ ᱜᱤᱛᱟᱹ ᱫᱚ ᱛᱟᱦᱮᱸ ᱠᱟᱱ ᱛᱟᱠᱚᱣᱟ᱾ ᱚᱱᱟ ᱫᱚ ᱦᱩᱭᱩᱜ ᱠᱟᱱᱟ, ᱩᱱᱤ ᱠᱚᱲᱟ ᱜᱤᱫᱽᱨᱟᱹ ᱫᱚ ᱢᱮᱫ ᱢᱩᱠᱷᱟᱹᱱ ᱥᱮᱫ ᱛᱮᱫᱚ ᱧᱮᱞ ᱡᱚᱝ ᱛᱮ ᱟᱹᱰᱤ ᱜᱮ ᱪᱮᱨᱦᱟ ᱨᱮᱦᱚᱸ, ᱢᱤᱫᱴᱟᱝ ᱡᱟᱸᱜᱟ ᱛᱮᱫ ᱫᱚ ᱜᱚᱫᱟ ᱜᱮ ᱛᱟᱦᱮᱸ ᱠᱟᱱ ᱛᱟᱭᱟ᱾ ᱚᱱᱟ ᱞᱮᱠᱟᱛᱮ ᱱᱟᱣᱟ ᱯᱮᱲᱟ ᱠᱚᱦᱚᱸ ᱚᱱᱟ ᱠᱟᱛᱷᱟ ᱠᱚᱠᱚ ᱟᱸᱡᱚᱢ ᱞᱮᱠᱷᱟᱱ ᱥᱮ ᱧᱮᱞ ᱞᱮᱠᱷᱟᱱ ᱜᱮ ᱟᱫᱚ ᱠᱚ ᱯᱟᱹᱪᱟᱹᱜ ᱠᱟᱱ ᱛᱟᱦᱮᱸ ᱠᱟᱱᱟ᱾ ᱚᱱᱟ ᱞᱮᱠᱟᱛᱮ ᱯᱮᱲᱟ ᱠᱟᱛᱷᱟ ᱫᱚ ᱚᱠᱟ ᱨᱮᱦᱚᱸ ᱟᱫᱚ ᱠᱮᱴᱮᱡ ᱥᱟᱺᱦᱤᱡ ᱫᱚ ᱵᱟᱝ ᱜᱟᱹᱰᱭᱟᱹ ᱩᱜᱩᱨᱚᱜ ᱠᱟᱱ ᱛᱟᱦᱮᱸᱫ᱾ ᱢᱟᱱᱰᱤ ᱦᱚᱲ ᱠᱚᱭᱤᱡ ᱠᱚᱲᱟ ᱜᱤᱫᱽᱨᱟᱹ ᱫᱚ ᱡᱟᱸᱜᱟ ᱛᱮᱫ ᱜᱮ ᱜᱚᱫᱟ ᱛᱟᱭᱟ, ᱢᱮᱱᱠᱷᱟᱱ ᱢᱮᱫ ᱢᱩᱠᱷᱟᱹᱱ ᱨᱮ ᱧᱮᱞ ᱡᱚᱝ ᱛᱮᱢᱟ ᱟᱹᱰᱤ ᱜᱮ ᱪᱮᱦᱨᱟᱜᱼᱟ᱾ ᱱᱟᱯᱟᱭ ᱚᱠᱚᱡ ᱢᱟᱱᱰ ᱢᱩᱜᱟᱹᱨ ᱦᱚᱲᱢᱚ ᱛᱟᱭ, ᱟᱨ ᱚᱱᱮ ᱡᱚᱜᱟᱣ ᱡᱚᱛᱚᱱ ᱦᱟᱨᱟ ᱟᱠᱟᱫ ᱛᱟᱭ ᱟᱡᱟᱜ ᱵᱚᱦᱚᱜ ᱨᱮᱱᱟᱜ ᱩᱵ ᱢᱟ ᱡᱟᱸᱜᱟ ᱛᱷᱚᱯᱟ ᱦᱟᱹᱵᱤᱡ ᱜᱚᱦᱚᱲᱚᱜ ᱠᱟᱱ ᱛᱟᱭᱟ᱾ ᱚᱱᱠᱟ ᱜᱮ ᱢᱤᱫ ᱫᱤᱱᱚᱜ ᱩᱱᱤ ᱢᱟᱱᱰᱤ ᱠᱚᱭᱤᱡ ᱠᱚᱲᱟ ᱫᱚ ᱜᱟᱰᱟ ᱨᱮ ᱛᱩᱯᱩᱱᱮ ᱟᱬᱜᱚ ᱟᱠᱟᱱ ᱚᱠᱛᱚ ᱪᱤᱠᱟᱹᱛᱮ ᱪᱚᱝ ᱵᱚᱦᱚᱜ ᱨᱮᱱᱟᱜ ᱢᱤᱫᱴᱟᱝ ᱩᱵ ᱫᱚ ᱧᱩᱨᱮᱱ ᱛᱟᱭᱟ᱾ ᱩᱱᱨᱮ ᱩᱱᱤ ᱫᱚ ᱚᱱᱮ ᱧᱩᱨᱮᱱ ᱛᱟᱭ ᱚᱱᱟ ᱩᱵ ᱫᱚ ᱱᱟᱯᱟᱭ ᱚᱠᱚᱡ ᱮ ᱜᱩᱲᱩ ᱯᱩᱴᱞᱩ ᱠᱮᱫ ᱛᱮ ᱢᱤᱫᱴᱟᱝ ᱥᱟᱨᱡᱚᱢ ᱥᱟᱠᱟᱢ ᱨᱮ ᱨᱮᱫ ᱠᱟᱛᱮ ᱟᱫᱚ ᱜᱟᱰᱟ ᱫᱟᱜ ᱨᱮ ᱚᱱᱟ ᱫᱚᱭ ᱵᱚᱦᱮᱞ ᱜᱚᱫ ᱠᱟᱜᱼᱟ᱾ ᱚᱱᱟ ᱥᱟᱠᱟᱢ ᱨᱮ ᱜᱩᱲᱩ ᱯᱩᱴᱞᱩ ᱠᱟᱛᱮ ᱨᱮᱫ ᱟᱠᱟᱱ ᱚᱱᱟ ᱩᱵ ᱫᱚ ᱟᱫᱚ ᱰᱚᱵᱚᱞ ᱰᱚᱵᱚᱞ ᱜᱟᱰᱟ ᱫᱟᱜ ᱨᱮ ᱟᱹᱛᱩ ᱪᱟᱞᱟᱜ ᱠᱟᱱ ᱛᱟᱦᱮᱸᱫ᱾ ᱚᱱᱠᱟᱱ ᱚᱠᱛᱚ ᱨᱮ ᱚᱱᱟ ᱜᱟᱰᱟ ᱨᱮᱱᱟᱜ ᱜᱮ ᱞᱟᱛᱟᱨ ᱥᱮᱫ ᱟᱹᱰᱤ ᱥᱟᱺᱜᱤᱧ ᱨᱮ ᱦᱟᱹᱱᱤ ᱠᱤᱥᱠᱩ ᱨᱟᱯᱟᱡᱽ ᱠᱚᱭᱤᱡ ᱦᱚᱯᱚᱱ ᱮᱨᱟ ᱫᱚ ᱟᱡ ᱨᱮᱱ ᱩᱱᱠᱩ ᱠᱟᱹᱲᱢᱤ ᱠᱚ ᱥᱟᱶ ᱮ ᱛᱩᱯᱩᱱ ᱠᱟᱱ ᱛᱟᱦᱮᱸ ᱠᱟᱱᱟ᱾ ᱚᱱᱮ ᱟᱫᱚᱭ ᱛᱩᱯᱩᱱ ᱠᱟᱱ ᱚᱠᱛᱚ ᱜᱟᱰᱟ ᱫᱟᱜ ᱨᱮ ᱟᱹᱛᱩ ᱪᱟᱞᱟᱜ ᱠᱟᱱ ᱛᱟᱦᱮᱸᱫ ᱚᱱᱟ ᱥᱟᱠᱟᱢ ᱨᱮᱱᱟᱜ ᱨᱮᱫ ᱫᱚ ᱪᱮᱫ ᱢᱚᱱᱮ ᱠᱟᱛᱮ ᱪᱚᱝ ᱩᱱᱤ ᱫᱚ ᱟᱫᱚᱭ ᱚᱣᱟᱨ ᱠᱮᱜᱼᱟ᱾ ᱩᱱᱨᱮ ᱚᱱᱟ ᱚᱣᱟᱨ ᱨᱟᱠᱟᱵ ᱠᱮᱫ ᱮ ᱥᱟᱠᱟᱢ ᱨᱮᱫ ᱨᱟᱲᱟ ᱠᱟᱛᱮ ᱜᱮ ᱩᱱᱤ ᱫᱚ ᱧᱮᱞ ᱧᱟᱢ ᱠᱮᱫ ᱦᱟᱱᱮ ᱚᱛ ᱦᱟᱹᱵᱤᱡ ᱜᱚᱦᱚᱲᱚᱜ ᱞᱮᱠᱟᱱᱟᱜ ᱢᱟᱹᱱᱢᱤᱭᱟᱜ ᱵᱚᱦᱚᱜ ᱨᱮᱱᱟᱜ ᱩᱵ᱾ ᱩᱱᱟᱹᱜ ᱡᱮᱞᱮᱧᱟᱱ ᱩᱵ ᱧᱮᱞ ᱠᱟᱛᱮ ᱜᱮ ᱩᱱᱤ ᱢᱟᱭ ᱦᱟᱦᱟᱲᱟ ᱩᱛᱟᱹᱨ ᱮᱱᱟ᱾ ᱢᱮᱱᱠᱷᱟᱱ ᱩᱵ ᱧᱮᱞ ᱠᱟᱛᱮ ᱫᱚ ᱵᱟᱝ ᱴᱷᱟᱹᱣᱠᱟᱹᱜ ᱠᱟᱱᱟ ᱚᱱᱟ ᱫᱚ ᱠᱚᱲᱟ ᱦᱚᱯᱚᱱ ᱥᱮ ᱠᱩᱲᱤ ᱦᱚᱯᱚᱱ ᱩᱵ ᱠᱟᱱᱟ᱾ ᱢᱮᱱᱠᱷᱟᱱ ᱩᱱᱤ ᱠᱤᱥᱠᱩ ᱠᱚᱭᱤᱡ ᱦᱚᱯᱚᱱ ᱮᱨᱟ ᱫᱚ ᱚᱱᱟ ᱩᱵ ᱧᱮᱞ ᱠᱟᱛᱮ ᱜᱮ ᱢᱚᱱᱮ ᱢᱚᱱᱮ ᱛᱮᱫᱚ ᱩᱱᱤ ᱦᱚᱲ ᱫᱚ ᱟᱹᱰᱤ ᱛᱮᱫ ᱜᱮ ᱠᱩᱥᱤᱭᱟᱫᱮᱭᱟ᱾ ᱩᱱᱨᱮ ᱟᱡ ᱟᱡ ᱛᱮᱜᱮ ᱢᱚᱱᱮ ᱨᱮ ᱜᱚᱴᱟ ᱠᱮᱜᱼᱟ, ᱚᱱᱟ ᱩᱵ ᱫᱚ ᱠᱚᱲᱟ ᱦᱚᱯᱚᱱᱟᱜ ᱦᱩᱭᱩᱜ ᱠᱷᱟᱱ ᱫᱚ ᱩᱱᱤ ᱥᱟᱶ ᱮ ᱵᱟᱯᱞᱟᱜᱼᱟ ᱟᱨ ᱠᱩᱲᱤ ᱦᱚᱯᱚᱱᱟᱜ ᱦᱩᱭ ᱞᱮᱱ ᱨᱮᱫᱚ ᱩᱱᱤ ᱥᱟᱶ ᱮ ᱯᱷᱩᱞᱩᱜᱼᱟ᱾ ᱠᱤᱥᱠᱩ ᱠᱚᱭᱤᱡ ᱠᱩᱲᱤ ᱜᱤᱫᱽᱨᱟᱹ ᱫᱚ ᱛᱩᱯᱩᱱ ᱠᱷᱚᱱ ᱨᱩᱣᱟᱹᱲ ᱦᱮᱡ ᱠᱟᱛᱮ ᱜᱮ ᱟᱫᱚ ᱩᱱᱤ ᱫᱚ ᱚᱲᱟᱜ ᱨᱮ ᱥᱮᱱ ᱠᱟᱛᱮ ᱚᱱᱮ ᱚᱣᱟᱨ ᱧᱟᱢ ᱟᱠᱟᱫ ᱩᱵ ᱫᱚ ᱟᱡ ᱨᱮᱱ ᱟᱭᱳ ᱵᱟᱵᱟ ᱴᱷᱮᱱᱮ ᱫᱚᱨᱥᱟᱣ ᱠᱮᱜᱼᱟ᱾ ᱥᱟᱶᱛᱮ ᱟᱡᱟᱜ ᱢᱚᱱᱮ ᱨᱮᱱᱟᱜ ᱠᱟᱛᱷᱟ ᱦᱚᱸ ᱩᱱᱠᱤᱱ ᱴᱷᱮᱱᱮ ᱞᱟᱹᱭ ᱥᱚᱫᱚᱨ ᱠᱮᱜᱼᱟ᱾ ᱠᱤᱥᱠᱩ ᱨᱟᱯᱟᱡᱽ ᱦᱚᱸ ᱟᱡᱤᱡ ᱠᱩᱲᱤ ᱜᱤᱫᱽᱨᱟᱹᱣᱟᱜ ᱚᱱᱟ ᱠᱟᱛᱷᱟ ᱟᱸᱡᱚᱢ ᱠᱟᱛᱮ ᱜᱮ ᱟᱡ ᱨᱮᱱ ᱦᱚᱲ ᱠᱚ ᱡᱟᱦᱟᱸ ᱞᱮᱠᱟ ᱛᱮᱜᱮ ᱩᱱᱤ ᱩᱱᱟᱹᱜ ᱡᱮᱞᱮᱧᱟᱱ ᱩᱵ ᱟᱹᱱᱤᱡ ᱦᱚᱲ ᱯᱟᱸᱡᱟ ᱟᱹᱜᱩ ᱞᱟᱹᱜᱤᱫ ᱛᱮ ᱠᱳᱞ ᱠᱮᱫ ᱠᱚᱣᱟᱭ᱾ ᱩᱱᱨᱮ ᱠᱤᱥᱠᱩ ᱨᱟᱯᱟᱡᱽ ᱨᱮᱱ ᱦᱚᱲ ᱠᱚ ᱜᱚᱴᱟ ᱯᱟᱠᱟᱲ ᱠᱚ ᱞᱟᱹᱭ ᱟᱹᱪᱩᱨ ᱠᱮᱜᱼᱟ, ᱢᱮᱱᱠᱷᱟᱱ ᱩᱱᱟᱹᱜ ᱡᱮᱞᱮᱧ ᱩᱵ ᱟᱱ ᱦᱚᱲ ᱫᱚ ᱧᱟᱢ ᱜᱮ ᱵᱟᱝ ᱠᱚ ᱧᱟᱢ ᱞᱮᱫᱮᱭᱟ᱾ ᱩᱱᱟᱹᱜ ᱨᱤᱠᱟᱹ ᱠᱟᱛᱮ ᱦᱚᱸ ᱵᱟᱝ ᱠᱚ ᱧᱟᱢ ᱞᱮᱫᱮ ᱠᱷᱟᱹᱛᱤᱨ ᱩᱱᱠᱩ ᱫᱚ ᱩᱱᱨᱮ ᱰᱷᱟᱸᱰᱨᱟ ᱯᱤᱴᱟᱹᱣᱟᱱ ᱛᱮ ᱜᱚᱴᱟ ᱠᱚ ᱞᱟᱹᱭ ᱟᱹᱪᱩᱨ ᱠᱮᱜᱼᱟ, ᱚᱠᱚᱭᱟᱜ ᱡᱟᱸᱜᱟ ᱛᱷᱚᱯᱟ ᱦᱟᱹᱵᱤᱡ ᱩᱵ ᱜᱚᱦᱚᱲᱚᱜ ᱠᱟᱱ ᱛᱟᱭᱟ, ᱚᱱᱠᱟᱱᱤᱡ ᱥᱟᱶ ᱠᱤᱥᱠᱩ ᱨᱟᱯᱟᱡᱽ ᱦᱚᱯᱚᱱ ᱮᱨᱟ ᱫᱚ ᱠᱩᱲᱤ ᱠᱷᱟᱱᱮ ᱯᱷᱩᱞᱩᱜᱼᱟ ᱟᱨ ᱠᱚᱲᱟ ᱠᱷᱟᱱᱮ ᱡᱩᱨᱤ ᱥᱤᱠᱲᱤ ᱛᱮ ᱩᱱᱤ ᱥᱟᱶ ᱮ ᱛᱚᱞ ᱢᱤᱫᱚᱜᱼᱟ᱾ ᱚᱱᱟ ᱠᱟᱛᱷᱟ ᱩᱱᱨᱮ ᱢᱟᱱᱰᱤ ᱠᱚᱣᱟᱜ ᱵᱟᱠᱷᱳᱞ ᱨᱮᱠᱚ ᱵᱟᱰᱟᱭ ᱧᱟᱢ ᱠᱮᱫ ᱨᱮᱫᱚ ᱩᱱᱠᱩ ᱫᱚ ᱟᱫᱚ ᱟᱹᱰᱤ ᱛᱮᱫ ᱜᱮᱠᱚ ᱩᱥᱟᱹᱥ ᱧᱚᱜ ᱮᱱᱟ᱾ ᱪᱮᱫᱟᱜ ᱥᱮ ᱩᱱᱠᱩ ᱫᱚ ᱟᱹᱰᱤ ᱫᱤᱱ ᱠᱷᱚᱱᱟᱜ ᱜᱮ ᱟᱠᱚᱭᱤᱡ ᱩᱱᱤ ᱩᱱᱟᱹᱜ ᱱᱟᱯᱟᱭᱟᱱ ᱠᱚᱲᱟ ᱜᱤᱫᱽᱨᱟᱹ ᱞᱟᱹᱜᱤᱫ ᱛᱮ ᱚᱱᱮ ᱡᱟᱸᱜᱟ ᱜᱚᱫᱟ ᱜᱮᱛᱟᱭ ᱠᱷᱟᱹᱛᱤᱨ ᱩᱱᱤ ᱞᱟᱹᱜᱤᱫ ᱵᱟᱹᱦᱩ ᱜᱤᱫᱽᱨᱟᱹ ᱜᱮ ᱵᱟᱝ ᱠᱚ ᱧᱟᱢᱮᱫ ᱠᱚ ᱠᱟᱱ ᱛᱟᱦᱮᱸᱫ᱾ ᱟᱫᱚ ᱮᱱᱛᱮ ᱚᱱᱮ ᱚᱱᱟ ᱠᱟᱛᱷᱟ ᱠᱚ ᱵᱟᱰᱟᱭ ᱧᱟᱢ ᱠᱮᱫ ᱨᱮᱫᱚ ᱩᱱᱠᱩ ᱫᱚ ᱩᱱᱨᱮ ᱥᱟᱡᱽ ᱵᱟᱡᱽ ᱠᱟᱛᱮ ᱩᱱᱤ ᱠᱚᱲᱟ ᱜᱤᱫᱽᱨᱟᱹ ᱟᱱᱛᱮ ᱠᱤᱥᱠᱩ ᱦᱚᱲ ᱠᱚᱣᱟᱜ ᱵᱟᱠᱷᱳᱞ ᱨᱮ ᱥᱮᱱ ᱥᱮᱴᱮᱨ ᱠᱟᱛᱮ ᱥᱟᱱᱟᱢ ᱠᱚᱛᱮ ᱜᱮ ᱩᱱᱠᱤᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱤᱱ ᱵᱟᱯᱞᱟ ᱥᱤᱠᱲᱤ ᱛᱮ ᱪᱷᱟᱸᱫᱟ ᱢᱤᱫᱚᱜ ᱠᱟᱹᱠᱤᱱ ᱨᱮᱱᱟᱜ ᱠᱟᱛᱷᱟ ᱜᱮ ᱮᱱᱮ ᱜᱮᱠᱚ ᱛᱚᱯᱟᱜ ᱜᱚᱫ ᱮᱫ ᱠᱟᱱ ᱛᱟᱦᱮᱸᱫ᱾ ᱚᱱᱮ ᱚᱱᱠᱟᱱ ᱚᱠᱛᱚ ᱨᱮ ᱴᱟᱴᱠᱟ ᱜᱮ ᱠᱤᱥᱠᱩ ᱦᱚᱲ ᱠᱚᱣᱟᱜ ᱢᱮᱫ ᱰᱷᱟᱝ ᱮᱱᱟ᱾ ᱩᱱᱤ ᱢᱟᱱᱰᱤ ᱠᱚᱭᱤᱡ ᱠᱚᱲᱟ ᱜᱤᱫᱽᱨᱟᱹᱣᱟᱜ ᱜᱚᱫᱟ ᱜᱮᱛᱟᱭ ᱚᱱᱟ ᱡᱟᱸᱜᱟ ᱪᱮᱛᱟᱱ ᱨᱮ ᱧᱮᱞ ᱠᱟᱛᱮ ᱜᱮ ᱩᱱᱠᱩ ᱢᱟ ᱢᱚᱱᱮ ᱨᱮ ᱟᱫᱚ ᱵᱤᱱᱛᱨᱤ ᱥᱮᱴᱮᱨᱟᱫ ᱠᱚᱣᱟ᱾ ᱚᱠᱚᱭ ᱩᱱᱤ ᱩᱱᱟᱹᱜ ᱪᱮᱦᱨᱟᱱ ᱠᱟᱨᱟᱢ ᱪᱷᱤᱞᱟᱹ ᱞᱮᱠᱟᱱ ᱠᱩᱲᱤ ᱜᱤᱫᱽᱨᱟᱹ ᱞᱟᱹᱜᱤᱫ ᱚᱱᱠᱟᱱ ᱡᱟᱶᱟᱭ? ᱚᱱᱟᱛᱮ ᱢᱟᱨ ᱟᱫᱚ ᱩᱱᱠᱩ ᱫᱚ ᱚᱱᱮ ᱵᱟᱯᱞᱟ ᱥᱤᱠᱲᱤ ᱡᱚᱲᱟ ᱢᱤᱫ ᱠᱟᱠᱚ ᱨᱮᱫᱚ ᱠᱚ ᱵᱟᱝ ᱠᱮᱜᱼᱟ᱾ ᱠᱷᱟᱱ ᱜᱮ ᱢᱟᱱᱰᱤ ᱦᱚᱲ ᱠᱚᱢᱟ ᱚᱱᱟ ᱠᱟᱛᱷᱟ ᱟᱸᱡᱚᱢ ᱠᱟᱛᱮ ᱜᱮ ᱩᱱᱠᱩ ᱠᱤᱥᱠᱩ ᱦᱚᱲ ᱠᱚ ᱪᱮᱛᱟᱱ ᱨᱮ ᱟᱹᱰᱤ ᱟᱸᱴ ᱟᱫᱚ ᱩᱱᱠᱩ ᱫᱚᱠᱚ ᱵᱮᱡᱟᱨ ᱮᱱᱟ᱾ ᱠᱟᱛᱷᱟ ᱮᱢ ᱠᱟᱛᱮ ᱠᱟᱛᱷᱟ ᱵᱟᱝ ᱠᱚ ᱫᱚᱦᱚ ᱞᱮᱜᱼᱟ᱾ ᱚᱱᱟ ᱫᱚ ᱟᱹᱰᱤ ᱵᱟᱹᱲᱤᱡ ᱟᱱ ᱵᱮᱵᱷᱟᱨ ᱢᱮᱱᱛᱮ ᱩᱱᱠᱩ ᱢᱟᱱᱰᱤ ᱦᱚᱲ ᱠᱚᱫᱚ ᱩᱱ ᱨᱮᱠᱚ ᱟᱴᱠᱟᱨ ᱠᱮᱜᱼᱟ᱾ ᱢᱟᱱᱰᱤ ᱦᱚᱲ ᱠᱚ ᱠᱤᱥᱠᱩ ᱠᱚᱴᱷᱮᱱ ᱠᱷᱚᱱ ᱵᱟᱹᱲᱤᱡ ᱵᱮᱵᱷᱟᱨ ᱠᱚ ᱧᱟᱢ ᱠᱮᱫ ᱨᱮᱫᱚ ᱩᱱᱨᱮ ᱩᱱᱠᱩ ᱦᱚᱸ ᱟᱫᱚ ᱠᱚ ᱯᱤᱪᱷᱮᱜ ᱠᱟᱱᱟ᱾ ᱩᱱᱠᱩ ᱠᱤᱥᱠᱩ ᱦᱚᱲ ᱠᱚ ᱚᱱᱠᱟ ᱜᱮ ᱡᱚᱛᱷᱟᱛ ᱛᱮᱞᱟ ᱨᱩᱣᱟᱹᱲ ᱟᱠᱚ ᱨᱮᱱᱟᱜ᱾ ᱢᱮᱱᱠᱷᱟᱱ ᱚᱱᱠᱟᱱ ᱫᱟᱣ ᱫᱚ ᱟᱹᱰᱤ ᱩᱥᱟᱹᱨᱟ ᱫᱷᱟᱨᱟ ᱜᱮ ᱟᱠᱚᱣᱟᱜ ᱢᱮᱫ ᱥᱟᱢᱟᱝ ᱨᱮ ᱡᱷᱟᱞᱠᱟᱣ ᱨᱟᱠᱟᱵ ᱜᱚᱫ ᱮᱱᱟ ᱥᱮ ᱩᱱᱠᱩ ᱫᱚᱠᱚ ᱧᱟᱢ ᱜᱚᱫ ᱠᱮᱜᱼᱟ᱾ ᱪᱮᱫᱟᱜ ᱥᱮ ᱚᱱᱟ ᱞᱟᱦᱟᱨᱮ ᱢᱤᱫᱴᱟᱝ ᱠᱤᱥᱠᱩ ᱦᱚᱲ ᱫᱚ ᱚᱱᱟ ᱢᱟᱱᱰᱤ ᱠᱚᱣᱟᱜ ᱵᱟᱠᱷᱳᱞ ᱨᱮ ᱱᱟᱹᱭᱦᱟᱨ ᱜᱚᱫ ᱟᱠᱟᱜᱼᱟ ᱟᱨ ᱩᱱᱤ ᱦᱚᱲ ᱦᱚᱸ ᱤᱱᱟᱹ ᱦᱤᱞᱳᱜ ᱜᱮ ᱟᱡᱟᱜ ᱱᱟᱹᱭᱦᱟᱨ ᱚᱱᱟ ᱢᱟᱱᱰᱤ ᱜᱟᱲ ᱛᱮ ᱦᱤᱨᱤ ᱦᱚᱸᱭ ᱪᱟᱞᱟᱣ ᱜᱚᱫ ᱟᱠᱟᱱᱟ᱾ ᱢᱟᱱᱰᱤ ᱦᱚᱲ ᱠᱚ ᱚᱱᱟ ᱠᱚ ᱩᱭᱦᱟᱹᱨ ᱧᱟᱢ ᱜᱚᱫ ᱠᱮᱫ ᱨᱮᱫᱚ ᱡᱷᱚᱛᱚᱢ ᱨᱟᱹᱜᱤ ᱩᱱᱤ ᱪᱮᱛᱟᱱ ᱨᱮ ᱟᱫᱚ ᱥᱮᱴᱮᱨᱮᱱ ᱛᱟᱠᱚᱣᱟ᱾ ᱠᱤᱥᱠᱩ ᱦᱚᱲ ᱠᱚᱫᱚ ᱚᱱᱮ ᱩᱱᱤ ᱟᱠᱚᱭᱤᱡ ᱠᱩᱲᱤ ᱜᱤᱫᱽᱨᱟᱹ ᱮᱢᱚᱜ ᱨᱮ ᱵᱟᱝ ᱠᱚ ᱨᱮᱵᱮᱱ ᱞᱮᱱ ᱨᱮᱫᱚ ᱢᱟᱱᱰᱤ ᱦᱚᱲ ᱠᱚᱢᱟ ᱢᱟᱹᱨ ᱟᱫᱚ ᱵᱮᱡᱟᱨ ᱠᱟᱛᱮ ᱟᱠᱚᱣᱟᱜ ᱚᱱᱟ ᱵᱟᱫᱚᱞᱤ ᱜᱟᱲ ᱛᱮ ᱩᱱᱠᱩ ᱫᱚᱠᱚ ᱨᱩᱣᱟᱹᱲ ᱥᱮᱱ ᱮᱱᱟ᱾ ᱨᱟᱹᱜᱤ ᱜᱩᱨᱜᱩᱨᱟᱹ ᱨᱩᱣᱟᱹᱲ ᱥᱮᱱ ᱟᱠᱟᱱ ᱛᱚᱨᱟ ᱜᱮ ᱩᱱᱠᱩ ᱫᱚ ᱦᱟᱹᱱᱤ ᱠᱤᱥᱠᱩ ᱠᱚᱭᱤᱡ ᱚᱱᱮ ᱱᱟᱹᱭᱦᱟᱨᱮ ᱥᱮᱱ ᱟᱠᱟᱱ ᱫᱚ ᱩᱱᱤ ᱠᱚ ᱧᱟᱢ ᱠᱮᱫᱮᱭᱟ᱾ ᱧᱟᱢ ᱛᱚᱨᱟ ᱜᱮ ᱚᱸᱰᱮ ᱩᱱᱤ ᱫᱚ ᱫᱚᱢᱮ ᱠᱚ ᱯᱟᱦᱨᱟ ᱠᱮᱫᱮᱭᱟ᱾ ᱚᱱᱟ ᱠᱷᱟᱹᱛᱤᱨ ᱩᱱᱤ ᱠᱤᱥᱠᱩ ᱦᱚᱲ ᱦᱚᱸ ᱟᱹᱰᱤ ᱛᱮᱫ ᱮ ᱵᱮᱡᱟᱨ ᱮᱱᱛᱮ ᱚᱸᱰᱮ ᱠᱷᱚᱱᱟᱜ ᱮ ᱧᱤᱨ ᱨᱮᱱᱟᱜ ᱮ ᱯᱟᱱᱛᱷᱟ ᱠᱮᱜᱼᱟ᱾ ᱢᱮᱱᱠᱷᱟᱱ ᱩᱱᱨᱮ ᱟᱹᱭᱩᱵ ᱦᱚᱸ ᱟᱹᱭᱩᱵ ᱟᱠᱟᱱᱟ ᱟᱨ ᱚᱱᱠᱟᱱ ᱚᱠᱛᱚ ᱨᱮ ᱧᱮᱞᱮ ᱫᱚ ᱟᱡ ᱮ ᱤᱫᱤ ᱞᱮᱫᱮ ᱠᱟᱱ ᱩᱱᱤ ᱥᱟᱫᱚᱢ ᱢᱟᱭ ᱠᱷᱚᱲᱫᱟ ᱟᱠᱟᱱ ᱛᱟᱭᱟ᱾ ᱮᱱᱠᱷᱟᱱ ᱫᱚ ᱟᱫᱚ ᱩᱱᱤ ᱫᱚ ᱪᱮᱫ ᱮ ᱪᱤᱠᱟᱹᱭᱟ? ᱡᱟᱦᱟᱸ ᱞᱮᱠᱟᱛᱮ ᱧᱤᱫᱟᱹ ᱟᱸᱜᱟᱭ ᱨᱮᱱᱟᱜ ᱮ ᱨᱤᱠᱟᱹ ᱠᱮᱜᱼᱟ, ᱚᱱᱠᱟ ᱜᱮ ᱩᱱᱤ ᱫᱚ ᱩᱱᱨᱮ ᱩᱭᱦᱟᱹᱨ ᱵᱟᱲᱟ ᱟᱨ ᱚᱸᱰᱮ ᱠᱷᱚᱱ ᱧᱤᱨᱚᱜ ᱞᱟᱹᱜᱤᱫ ᱛᱮ ᱟᱹᱰᱤ ᱞᱮᱠᱟᱱᱟᱜ ᱮ ᱪᱟᱹᱨᱤᱛ ᱵᱟᱲᱟᱭᱮᱫ ᱠᱟᱱ ᱛᱟᱦᱮᱸᱫ᱾ ᱧᱤᱫᱟᱹ ᱟᱸᱜᱟ ᱢᱟᱨᱥᱟᱞ ᱮᱱᱟ᱾ ᱢᱟᱱᱰᱤ ᱦᱚᱲ ᱠᱚᱫᱚ ᱚᱱᱮ ᱵᱟᱹᱫᱽ ᱠᱷᱮᱛ ᱠᱚᱨᱮ ᱠᱟᱹᱢᱤ ᱟᱹᱰᱤ ᱛᱮᱫ ᱜᱮ ᱩᱢᱡᱷᱟᱹᱣ ᱟᱠᱟᱱ ᱛᱟᱠᱚᱣᱟ᱾ ᱟᱸᱜᱟ ᱢᱟᱨᱥᱟᱞ ᱥᱟᱶ ᱛᱮᱜᱮ ᱠᱚᱲᱟ ᱦᱚᱲ ᱠᱚᱫᱚ ᱱᱟᱦᱮᱞ ᱠᱚ ᱡᱚᱲᱟᱣ ᱠᱟᱛᱮ ᱠᱚ ᱤᱫᱤ ᱠᱮᱜᱼᱟ᱾ ᱟᱨ ᱛᱤᱨᱞᱟᱹ ᱦᱚᱲ ᱠᱚ ᱵᱟᱹᱭᱥᱟᱹᱢ ᱜᱚᱫ ᱮᱱ ᱨᱮᱫᱚ ᱩᱱᱠᱩ ᱠᱚ ᱵᱟᱹᱭᱥᱟᱹᱢ ᱵᱟᱠᱷᱨᱟ ᱛᱮᱱᱟᱜ ᱵᱟᱹᱴᱤ ᱫᱟᱠᱟ ᱫᱤᱯᱤᱞ ᱠᱟᱛᱮ ᱩᱱᱠᱩ ᱦᱚᱸ ᱠᱷᱮᱛ ᱥᱮᱫ ᱠᱚ ᱩᱰᱩᱠ ᱯᱷᱟᱨᱟᱠ ᱮᱱᱟ᱾ ᱚᱱᱮ ᱚᱱᱠᱟᱱ ᱚᱠᱛᱚ ᱨᱮ ᱦᱟᱱᱮ ᱢᱟᱱᱰᱤ ᱠᱚᱴᱷᱮᱱ ᱯᱟᱨᱦᱟᱣ ᱮ ᱡᱚᱢ ᱟᱠᱟᱫ ᱩᱱᱤ ᱠᱤᱥᱠᱩ ᱦᱚᱲ ᱫᱚ ᱧᱤᱨᱩᱜ ᱞᱟᱹᱜᱤᱫ ᱛᱮ ᱯᱷᱟᱭᱫᱟ ᱚᱠᱛᱚᱭ ᱧᱟᱢ ᱠᱮᱜᱼᱟ᱾ ᱞᱟᱦᱟ ᱦᱤᱞᱳᱜ ᱠᱷᱚᱱᱮ ᱪᱟᱹᱨᱤᱛ ᱵᱟᱲᱟᱭᱮᱫ ᱠᱟᱱ ᱨᱮᱫᱚ ᱧᱤᱨᱚᱜ ᱞᱟᱹᱜᱤᱫ ᱛᱮ ᱚᱱᱟ ᱚᱠᱛᱚ ᱜᱮ ᱩᱱᱤ ᱫᱚ ᱠᱟᱹᱢᱤ ᱨᱮ ᱟᱫᱚᱭ ᱞᱟᱜᱟᱣ ᱠᱮᱜᱼᱟ᱾ ᱢᱮᱱᱠᱷᱟᱱ ᱟᱡᱤᱡ ᱥᱟᱫᱚᱢ ᱢᱟᱭ ᱠᱷᱚᱲᱫᱟ ᱟᱠᱟᱱ ᱛᱟᱭ᱾ ᱪᱮᱫ ᱮ ᱪᱤᱠᱟᱹᱭᱟ? ᱚᱱᱮ ᱚᱱᱠᱟᱱ ᱚᱠᱛᱚ ᱨᱮ ᱧᱮᱞᱮ ᱫᱚ ᱢᱟᱱᱰᱤ ᱦᱚᱲ ᱠᱚ ᱟᱠᱚᱭᱤᱡ ᱥᱟᱫᱚᱢ ᱫᱚ ᱜᱚᱲᱟ ᱨᱮᱜᱮ ᱩᱱᱤ ᱫᱚᱠᱚ ᱛᱚᱞ ᱦᱚᱴᱚ ᱟᱠᱟᱫᱮᱭᱟ᱾ ᱩᱱᱨᱮ ᱩᱱᱤ ᱫᱚ ᱢᱟᱹᱨ ᱢᱟᱱᱰᱤ ᱠᱚᱡ ᱩᱱᱤ ᱥᱟᱫᱚᱢ ᱜᱮ ᱠᱩᱢᱵᱽᱲᱩ ᱠᱟᱛᱮ ᱩᱱᱤ ᱟᱛᱮ ᱜᱮ ᱟᱠᱚᱣᱟᱜ ᱚᱱᱟ ᱠᱚᱭᱰᱟ ᱜᱟᱲ ᱥᱮᱫ ᱮ ᱨᱮᱸᱜᱟᱣ ᱮᱱᱟ᱾ ᱚᱱᱮ ᱟᱫᱚ ᱧᱤᱨᱚᱜ ᱠᱟᱱ ᱚᱠᱛᱚ ᱪᱤᱠᱟᱹᱛᱮ ᱪᱚᱝ ᱩᱱᱤ ᱫᱚ ᱢᱟᱱᱰᱤ ᱠᱚᱡ ᱢᱤᱫ ᱦᱚᱲᱟᱜ ᱢᱮᱫ ᱨᱮ ᱟᱫᱷᱲᱟᱣ ᱮᱱᱟ᱾ ᱩᱱᱠᱷᱟᱱ ᱜᱮ ᱩᱱᱠᱩ ᱫᱚ ᱢᱟᱹᱨ ᱟᱠᱚᱭᱤᱡ ᱩᱱᱤ ᱦᱩᱰᱤᱧ ᱠᱚᱲᱟ ᱛᱟᱠᱚ ᱩᱱᱤ ᱴᱮᱠᱟᱣ ᱫᱟᱨᱟᱢ ᱦᱚᱪᱚᱭ ᱞᱟᱹᱜᱤᱫ ᱛᱮᱠᱚ ᱴᱷᱮᱠᱟᱣ ᱠᱮᱫᱮᱭᱟ᱾ ᱢᱟᱱᱰᱤ ᱠᱚᱡ ᱦᱩᱰᱤᱧ ᱠᱚᱲᱟ ᱛᱟᱠᱚ ᱫᱚ ᱥᱟᱫᱚᱢ ᱞᱮᱠᱟᱜᱮ ᱠᱟᱢᱥᱟᱣ ᱠᱟᱫᱟᱵ ᱮ ᱫᱟᱹᱲ ᱫᱟᱲᱮᱭᱟᱜ ᱛᱟᱦᱮᱸᱫ᱾ ᱩᱱᱨᱮ ᱩᱱᱤ ᱫᱚ ᱚᱱᱮ ᱠᱤᱥᱠᱩ ᱦᱚᱲᱮ ᱠᱟᱢᱥᱟᱣ ᱤᱫᱤᱭᱮ ᱠᱟᱱ ᱩᱱᱤ ᱥᱟᱫᱚᱢ ᱫᱚ ᱠᱷᱩᱫᱟᱹ ᱛᱤᱭᱳᱜ ᱠᱟᱛᱮ ᱢᱟᱹᱨ ᱪᱩᱯᱤ ᱨᱮ ᱥᱟᱵ ᱠᱟᱛᱮ ᱮ ᱚᱨᱮ ᱫᱚ ᱟᱨ ᱚᱱᱠᱟ ᱯᱟᱹᱪᱷᱞᱟᱹ ᱛᱮ ᱚᱨ ᱠᱟᱛᱮ ᱜᱮ ᱟᱠᱚᱣᱟᱜ ᱚᱱᱟ ᱢᱟᱱᱰᱤ ᱵᱟᱠᱚᱞ ᱛᱮ ᱩᱱᱤ ᱫᱚ ᱩᱱᱤ ᱠᱤᱥᱠᱩ ᱦᱚᱲ ᱥᱟᱶ ᱮ ᱜᱚᱲ ᱥᱮᱴᱮᱨ ᱠᱮᱫᱮᱭᱟ᱾ ᱨᱟᱹᱜᱤ ᱜᱩᱨᱜᱩᱨᱟᱹᱣ ᱟᱠᱟᱱ ᱠᱚ ᱢᱟᱱᱰᱤ ᱦᱚᱲ ᱠᱚ ᱥᱟᱫᱚᱢ ᱟᱹᱛᱠᱤᱨ ᱠᱟᱛᱮ ᱧᱤᱨᱚᱜ ᱠᱟᱱ ᱛᱟᱦᱮᱸᱫ᱾ ᱩᱱᱤ ᱠᱤᱥᱠᱩ ᱦᱚᱲ ᱠᱚ ᱥᱟᱵ ᱧᱟᱢ ᱠᱮᱫ ᱨᱮᱫᱚ ᱟᱨᱦᱚᱸ ᱵᱮᱡᱟᱭ ᱩᱱᱤ ᱫᱚᱠᱚ ᱯᱟᱨᱦᱟᱣ ᱠᱮᱫᱮᱭᱟ᱾ ᱩᱱᱨᱮ ᱩᱱᱠᱩ ᱫᱚ ᱠᱤᱥᱠᱩ ᱦᱚᱲᱤᱡ ᱦᱟᱹᱱᱤ ᱵᱟᱹᱜᱤ ᱦᱚᱴᱚᱣᱟᱭ ᱠᱟᱱ ᱛᱟᱦᱮᱸᱫ ᱠᱷᱚᱲᱫᱟ ᱟᱠᱟᱱ ᱥᱟᱫᱚᱢ ᱫᱚ ᱜᱚᱲᱟ ᱨᱮᱠᱚ ᱧᱮᱞ ᱧᱟᱢ ᱠᱮᱫᱮ ᱨᱮᱫᱚ ᱩᱱᱤ ᱦᱚᱸ ᱫᱚᱢᱮ ᱠᱚ ᱯᱟᱨᱦᱟᱣᱮ ᱠᱟᱱᱟ᱾ ᱵᱟᱯᱚᱲᱟᱝ ᱟᱛᱟᱨ ᱠᱷᱚᱲᱫᱟᱣ ᱟᱠᱟᱱᱮ ᱩᱱᱤ ᱥᱟᱫᱚᱢ ᱫᱚ ᱦᱟᱹᱥᱩ ᱡᱟᱞᱟ᱾ ᱩᱱᱨᱮ ᱪᱤ ᱦᱤᱦᱤ ᱚᱱᱮ ᱫᱟᱭᱟ ᱜᱮ ᱩᱱᱤ ᱫᱚ ᱟᱫᱚᱭ ᱜᱟᱨᱡᱟᱜ ᱠᱟᱱᱟ᱾ ᱩᱱᱨᱮ ᱩᱱᱤ ᱥᱟᱫᱚᱢ ᱫᱚ ᱪᱚᱴ ᱪᱟᱸᱫᱚ ᱴᱷᱮᱱᱮ ᱱᱟᱨᱚᱡᱚᱜ ᱠᱟᱱᱟ, ᱦᱮ ᱪᱚᱴ ᱪᱟᱸᱫᱚ, ᱫᱟᱭᱟ ᱟᱹᱧ ᱢᱮ ᱯᱨᱚᱵᱷᱩ, ᱢᱟ ᱜᱚᱸᱥᱟᱭ ᱫᱟᱲᱮ ᱪᱟᱞᱟᱹᱧ ᱢᱮ, ᱱᱚᱣᱟ ᱫᱟᱞ ᱨᱚᱫᱷᱚᱱ ᱡᱤᱣᱤ ᱫᱚ ᱵᱟᱹᱲᱤᱡ ᱫᱩᱜ ᱫᱟᱲᱮᱭᱟᱛᱤᱧ ᱢᱟ᱾ ᱪᱟᱸᱫᱚ ᱵᱚᱸᱜᱟ ᱦᱚᱸ ᱩᱱᱨᱮ ᱧᱮᱞ ᱠᱮᱜᱼᱟ, ᱥᱟᱹᱨᱤ ᱜᱮᱛᱚ ᱟᱠᱚ ᱠᱚ ᱡᱟᱦᱟᱸ ᱟᱠᱟᱱ ᱜᱮ, ᱢᱮᱱᱠᱷᱟᱱ ᱥᱟᱫᱚᱢᱟᱜ ᱛᱚ ᱚᱠᱟ ᱫᱟᱭ ᱫᱳᱥ ᱦᱚᱸ ᱵᱟᱹᱱᱩᱜ ᱟᱠᱟᱫ ᱛᱟᱭᱟ᱾ ᱮᱱᱛᱮ ᱨᱮᱫᱚ ᱪᱮᱫᱟᱜ ᱩᱱᱤ ᱫᱚ ᱡᱤᱣᱤ ᱨᱮ ᱚᱱᱠᱟᱱ ᱦᱟᱨᱠᱮᱛ ᱮ ᱧᱟᱢᱟ? ᱪᱟᱸᱫᱚ ᱵᱚᱸᱜᱟ ᱥᱟᱫᱚᱢᱟᱜ ᱚᱱᱟ ᱫᱩᱠ ᱫᱚᱥᱟ ᱧᱮᱞ ᱠᱟᱛᱮ ᱟᱹᱰᱤ ᱛᱮᱫ ᱜᱮ ᱫᱟᱭᱟᱭᱮᱱᱟᱭ᱾ ᱩᱱᱨᱮ ᱩᱱᱤ ᱫᱚ ᱢᱟᱹᱨ ᱩᱱᱤ ᱥᱟᱫᱚᱢ ᱫᱚ ᱚᱸᱰᱮ ᱠᱷᱚᱱ ᱪᱷᱟᱱ ᱚᱴᱟᱝᱚᱜ ᱨᱮᱱᱟᱜ ᱫᱟᱲᱮ ᱟᱫᱚᱭ ᱪᱟᱞᱟᱭ ᱫᱚ᱾ ᱟᱨ ᱚᱱᱟ ᱨᱮᱱᱟᱜ ᱫᱟᱲᱮ ᱛᱮᱜᱮ ᱩᱱᱨᱮ ᱩᱱᱤ ᱥᱟᱫᱚᱢ ᱦᱚᱸ ᱠᱩᱲᱤᱫ ᱮ ᱵᱮᱱᱟᱣ ᱮᱱᱛᱮ ᱚᱸᱰᱮ ᱠᱷᱚᱱᱮ ᱩᱰᱟᱹᱣ ᱧᱤᱨ ᱮᱱᱟ᱾ ᱪᱟᱸᱫᱚ ᱵᱚᱸᱜᱟᱜ ᱫᱟᱭᱟᱛᱮ ᱩᱱ ᱞᱮᱠᱟᱛᱮ ᱩᱱᱤ ᱫᱚ ᱟᱫᱚᱭ ᱵᱟᱧᱪᱟᱣ ᱱᱟᱯᱚᱲ ᱮᱱᱟ᱾ ᱩᱱᱤ ᱠᱤᱥᱠᱩ ᱦᱚᱲ ᱦᱚᱸ ᱢᱟᱱᱰᱤ ᱦᱚᱲ ᱠᱚᱣᱟᱜ ᱫᱟᱞ ᱨᱮᱱᱟᱜ ᱛᱤ ᱠᱷᱚᱱ ᱡᱟᱦᱟᱸ ᱞᱮᱠᱟᱛᱮ ᱚᱸᱰᱮ ᱠᱷᱚᱱᱮ ᱫᱚᱜ ᱮᱱᱛᱮ ᱚᱱᱮ ᱟᱹᱰᱤ ᱦᱟᱨᱠᱮᱛ ᱥᱟᱦᱟᱣ ᱠᱟᱛᱮ ᱚᱱᱟ ᱠᱚᱭᱰᱟ ᱜᱟᱲ ᱛᱮ ᱥᱮᱴᱮᱨ ᱮᱱᱟ᱾ ᱥᱮᱴᱮᱨ ᱛᱚᱨᱟ ᱜᱮ ᱩᱱᱤ ᱫᱚ ᱟᱠᱚᱨᱮᱱ ᱩᱱᱠᱩ ᱠᱤᱥᱠᱩ ᱦᱚᱲ ᱠᱚ ᱥᱟᱱᱟᱢ ᱠᱟᱛᱷᱟ ᱠᱚ ᱞᱟᱹᱭ ᱵᱷᱤᱲᱟᱹᱣᱟᱫ ᱠᱚᱣᱟ᱾ ᱩᱱᱠᱩ ᱢᱟᱱᱰᱤ ᱦᱚᱲ ᱠᱚ ᱟᱡ ᱪᱮᱛᱟᱱ ᱨᱮ ᱚᱠᱟ ᱞᱮᱠᱟ ᱠᱚ ᱵᱮᱵᱷᱟᱨ ᱟᱠᱟᱫ, ᱥᱟᱶᱛᱮ ᱩᱱᱠᱩ ᱴᱷᱮᱱ ᱠᱷᱚᱱ ᱟᱡ ᱮ ᱧᱟᱢ ᱟᱠᱟᱫ ᱥᱟᱥᱮᱛ ᱨᱮᱱᱟᱜ ᱠᱟᱛᱷᱟ ᱠᱚ ᱩᱱᱠᱩᱭ ᱞᱟᱹᱭ ᱵᱷᱤᱲᱟᱹᱣᱟᱫ ᱠᱚᱣᱟ᱾ ᱚᱱᱟ ᱠᱚ ᱟᱸᱡᱚᱢ ᱠᱟᱛᱮ ᱜᱮ ᱠᱤᱥᱠᱩ ᱦᱚᱲ ᱠᱚᱢᱟ ᱥᱮᱸᱜᱮᱞ ᱞᱮᱠᱟ ᱠᱚ ᱡᱳᱨ ᱨᱟᱠᱟᱵ ᱮᱱᱟ᱾ ᱚᱠᱛᱚ ᱵᱟᱝ ᱯᱚᱞᱚᱢ ᱠᱟᱛᱮ ᱩᱱᱠᱩ ᱫᱚ ᱢᱟᱹᱨ ᱟᱜ ᱥᱟᱨ ᱠᱟᱹᱯᱤ ᱥᱟᱵ ᱠᱟᱛᱮ ᱛᱟᱯᱟᱢᱚᱜ ᱞᱟᱹᱜᱤᱫ ᱛᱮ ᱵᱩᱱᱩᱢ ᱵᱟᱨᱣᱟᱲᱤ ᱞᱮᱠᱟ ᱚᱱᱟ ᱢᱟᱱᱰᱤ ᱦᱚᱲ ᱠᱚᱣᱟᱜ ᱵᱟᱫᱩᱞᱤ ᱜᱟᱲ ᱥᱮᱫ ᱟᱫᱚ ᱠᱚ ᱢᱚᱦᱰᱟᱭᱮᱱᱟ᱾ ᱟᱜ ᱥᱟᱨ ᱠᱟᱹᱯᱤᱭᱟᱱᱛᱮ ᱩᱱᱠᱩ ᱠᱤᱥᱠᱩ ᱦᱚᱲ ᱠᱚᱢᱟ ᱵᱟᱫᱩᱞᱤᱜᱟᱲ ᱥᱮᱫ ᱵᱩᱨᱩᱫ ᱵᱩᱨᱩᱫ ᱠᱚ ᱛᱤᱨᱭᱟᱹᱣ ᱟᱠᱟᱱᱟ᱾ ᱩᱱ ᱚᱠᱛᱚ ᱢᱟᱱᱰᱤ ᱦᱚᱲ ᱠᱚᱫᱚ ᱟᱛᱳ ᱨᱮᱫᱚ ᱵᱟᱝ ᱠᱚ ᱛᱟᱦᱮᱸ ᱠᱟᱱᱟ᱾ ᱩᱱᱨᱮ ᱩᱱᱠᱩ ᱫᱚ ᱢᱤᱫᱴᱟᱝ ᱯᱩᱠᱷᱨᱤ ᱨᱮ ᱦᱟᱹᱠᱩ ᱟᱨᱮᱡ ᱠᱚ ᱫᱷᱩᱨᱟᱹᱣ ᱟᱠᱟᱱᱟ᱾ ᱚᱱᱮ ᱮᱠᱟᱞ ᱢᱤᱫᱴᱟᱝ ᱦᱚᱸ ᱠᱚᱲᱟ ᱦᱚᱯᱚᱱ ᱵᱟᱹᱱᱩᱜ ᱟᱱ ᱠᱚ ᱚᱠᱛᱚ ᱩᱱᱠᱩ ᱠᱤᱥᱠᱩ ᱦᱚᱲ ᱠᱚᱫᱚ ᱵᱟᱫᱩᱞᱤᱜᱟᱲ ᱛᱮᱠᱚ ᱵᱚᱞᱚᱭᱮᱱᱟ᱾ ᱢᱮᱱᱠᱷᱟᱱ ᱟᱛᱳ ᱨᱮ ᱢᱤᱫᱴᱟᱝ ᱦᱚᱸ ᱠᱚᱲᱟ ᱦᱚᱲ ᱠᱚ ᱵᱟᱝ ᱧᱟᱢ ᱠᱟᱛᱮ ᱩᱱᱠᱩ ᱫᱚ ᱚᱠᱟ ᱠᱚᱨᱮ ᱩᱱᱠᱩ ᱢᱟᱱᱰᱤ ᱦᱚᱲ ᱠᱚᱠᱚ ᱩᱠᱩ ᱟᱠᱟᱱ ᱢᱚᱱᱮ ᱠᱟᱛᱮ ᱩᱱᱠᱩ ᱯᱤᱪᱷᱟᱹ ᱫᱚᱠᱚ ᱪᱷᱩᱴᱟᱹᱣ ᱮᱱᱟ᱾ ᱚᱱᱠᱟᱱ ᱚᱠᱛᱚ ᱨᱮ ᱩᱥᱩᱞ ᱟᱲᱮᱛᱮ ᱜᱚᱴᱟ ᱥᱮᱫ ᱪᱟᱝᱠᱮ ᱮᱥᱮᱫ ᱟᱠᱟᱱ ᱚᱱᱠᱟᱱ ᱢᱤᱫᱴᱟᱝ ᱯᱩᱠᱷᱨᱤ ᱵᱷᱤᱛᱨᱤ ᱨᱮ ᱦᱟᱹᱠᱩ ᱟᱨᱮᱡ ᱠᱟᱱ ᱩᱱᱠᱩ ᱢᱟᱱᱰᱤ ᱦᱚᱲ ᱠᱚᱫᱚ ᱵᱟᱦᱨᱮ ᱥᱮᱫ ᱠᱷᱚᱱ ᱫᱚ ᱵᱟᱝ ᱠᱚ ᱧᱮᱞ ᱧᱟᱢᱚᱜ ᱠᱟᱱ ᱛᱟᱦᱮᱸᱫ᱾ ᱚᱱᱟ ᱚᱠᱛᱚ ᱨᱮ ᱦᱟᱱᱮ ᱠᱤᱥᱠᱩ ᱠᱚᱭᱤᱡ ᱥᱟᱫᱚᱢᱮ ᱠᱩᱲᱤᱫ ᱟᱠᱟᱱ ᱨᱮᱫᱚ ᱩᱱᱤ ᱦᱚᱸ ᱜᱚᱴᱟ ᱚᱱᱟ ᱠᱚᱨᱮ ᱩᱰᱟᱹᱣ ᱵᱟᱲᱟᱭ ᱠᱟᱱ ᱛᱟᱦᱮᱸᱫ᱾ ᱩᱱᱤ ᱦᱚᱸ ᱩᱱᱨᱮ ᱢᱟᱱᱰᱤ ᱦᱚᱲ ᱠᱚ ᱪᱮᱛᱟᱱ ᱨᱮ ᱦᱟᱱᱮ ᱟᱡ ᱠᱚ ᱫᱟᱞ ᱟᱠᱟᱫᱮ ᱨᱮᱱᱟᱜ ᱦᱟᱞᱟ ᱪᱤᱠᱟᱹᱛᱮ ᱦᱟᱛᱟᱣ ᱦᱩᱭᱩᱜᱼᱟ, ᱚᱱᱟ ᱠᱚᱜᱮ ᱟᱭ ᱵᱷᱟᱹᱵᱤᱭᱮᱫ ᱠᱟᱱᱟ᱾ ᱟᱫᱚ ᱠᱷᱟᱱ ᱩᱱᱨᱮ ᱟᱹᱛᱷᱟᱹᱲᱤ ᱠᱚ ᱰᱷᱩᱰᱟᱹᱣ ᱟᱹᱪᱩᱨᱮᱫ ᱠᱟᱱ ᱨᱮᱫᱚ ᱩᱱᱠᱩ ᱠᱤᱥᱠᱩ ᱦᱚᱲ ᱠᱚᱫᱚ ᱩᱱᱤ ᱠᱩᱲᱤᱫ ᱜᱮ ᱚᱱᱟ ᱯᱩᱠᱷᱨᱤ ᱥᱩᱨ ᱛᱮ ᱥᱮᱴᱮᱨ ᱦᱚᱪᱚ ᱨᱮᱱᱟᱜ ᱮ ᱨᱤᱠᱟᱹ ᱠᱮᱫᱼᱟ, ᱡᱟᱦᱟᱸ ᱠᱷᱟᱹᱛᱤᱨ ᱵᱟᱰᱟᱭ ᱧᱟᱢ ᱫᱟᱲᱮᱭᱟᱜ ᱢᱟᱠᱚ ᱡᱮ ᱢᱟᱱᱰᱤ ᱠᱚᱫᱚ ᱚᱱᱟ ᱯᱩᱠᱷᱨᱤ ᱵᱷᱤᱛᱨᱤ ᱨᱮ ᱦᱟᱹᱠᱩ ᱠᱚ ᱟᱨᱮᱡ ᱠᱟᱱᱟ᱾ ᱚᱱᱟᱛᱮ ᱩᱱᱤ ᱠᱩᱲᱤᱫ ᱪᱤᱱᱛᱮ ᱢᱮᱱᱟᱜ ᱟᱠᱟᱫᱮ ᱠᱤᱥᱠᱩ ᱠᱚᱭᱤᱡ ᱥᱟᱫᱚᱢ ᱫᱚ ᱯᱩᱠᱷᱨᱤ ᱟᱲᱮ ᱨᱮᱱᱟᱜ ᱢᱤᱫᱴᱟᱝ ᱫᱟᱨᱮ ᱪᱮᱛᱟᱱ ᱨᱮ ᱟᱵ ᱠᱟᱛᱮ ᱪᱤ ᱦᱤ ᱟᱛᱮ ᱩᱱᱨᱮ ᱨᱟᱜ ᱮ ᱮᱦᱚᱵ ᱠᱮᱫᱼᱟ᱾ ᱠᱷᱟᱱ ᱜᱮ ᱥᱟᱺᱜᱤᱧ ᱥᱮᱫ ᱨᱮᱠᱚ ᱛᱟᱦᱮᱸ ᱠᱟᱱ ᱩᱱᱠᱩ ᱠᱤᱥᱠᱩ ᱦᱚᱲ ᱠᱚᱫᱚ ᱩᱱᱨᱮ ᱚᱱᱟ ᱨᱟᱜ ᱠᱚ ᱟᱸᱡᱚᱢ ᱧᱟᱢ ᱠᱮᱫᱼᱟ᱾ ᱠᱷᱟᱱ ᱜᱮ ᱟᱸᱜᱚᱪ ᱠᱮᱫᱼᱟ ᱠᱚ ᱥᱟᱱᱟᱢ ᱢᱟᱱᱰᱤ ᱦᱚᱲ ᱠᱚᱜᱮ ᱚᱸᱰᱮ ᱠᱚ ᱩᱠᱩ ᱟᱠᱟᱱᱟ ᱢᱮᱱᱛᱮ᱾ ᱱᱤᱨᱜᱷᱟᱹᱛ ᱚᱱᱟ ᱠᱷᱟᱹᱛᱤᱨ ᱜᱮ ᱚᱸᱰᱮ ᱫᱚ ᱢᱟᱱᱰᱤ ᱠᱚᱭᱤᱡ ᱜᱮ ᱛᱚᱞ ᱟᱠᱟᱫᱮ ᱠᱚ ᱥᱟᱫᱚᱢ ᱨᱟᱜ ᱜᱮ ᱚᱱᱟᱛᱮ ᱟᱸᱡᱚᱢᱚᱜ ᱠᱟᱱᱟ᱾ ᱟᱸᱡᱚᱢ ᱧᱟᱢ ᱠᱟᱛᱮ ᱠᱤᱥᱠᱩ ᱦᱚᱲ ᱠᱚᱢᱟ ᱟᱫᱚ ᱠᱩᱞᱠᱩᱞᱤ ᱠᱟᱛᱮ ᱚᱱᱟ ᱯᱩᱠᱷᱨᱤ ᱥᱮᱫ ᱠᱚ ᱞᱟᱦᱟ ᱪᱟᱞᱟᱜ ᱠᱟᱱᱟ᱾ ᱢᱟᱱᱰᱤ ᱦᱚᱲ ᱠᱚ ᱥᱟᱯᱲᱟᱣ ᱨᱮᱫᱚ ᱠᱚ ᱛᱟᱦᱮᱸ ᱠᱟᱱ ᱛᱟᱦᱮᱸᱫ, ᱪᱮᱫᱟᱜ ᱥᱮ ᱟᱡᱷᱟᱴ ᱢᱟ ᱞᱟᱦᱟ ᱨᱮᱜᱮ ᱛᱚ ᱥᱤᱨᱡᱟᱹᱣ ᱞᱮᱱ ᱛᱟᱦᱮᱸᱫ᱾ ᱚᱱᱟ ᱠᱷᱟᱹᱛᱤᱨ ᱩᱱᱠᱩ ᱥᱟᱱᱟᱢ ᱠᱚᱜᱮ ᱥᱚᱱᱛᱚᱨ ᱫᱚᱠᱚ ᱛᱟᱦᱮᱸ ᱠᱟᱱ ᱜᱮᱭᱟ᱾ ᱠᱩᱞᱠᱩᱞᱤ ᱠᱟᱛᱮ ᱠᱤᱥᱠᱩ ᱦᱚᱲ ᱠᱚ ᱞᱟᱦᱟ ᱪᱟᱞᱟᱜ ᱠᱟᱱ ᱨᱮᱫᱚ ᱩᱱᱠᱩ ᱢᱟᱱᱰᱤ ᱦᱚᱲ ᱠᱚ ᱩᱱᱨᱮ ᱟᱫᱚ ᱠᱚ ᱛᱤᱸᱜᱩ ᱫᱟᱨᱟᱢ ᱮᱱᱟ᱾ ᱚᱱᱟ ᱯᱩᱠᱷᱨᱤ ᱟᱲᱮ ᱨᱮ ᱵᱟᱱᱟᱨ ᱯᱟᱹᱨᱤᱥ ᱠᱤᱱ ᱢᱩᱫᱽᱨᱮ ᱟᱹᱰᱤ ᱛᱮᱫ ᱜᱮ ᱛᱟᱯᱟᱢ ᱛᱩᱯᱩᱫ ᱦᱩᱭ ᱮᱱᱟ᱾ ᱵᱟᱱᱟᱨ ᱯᱟᱦᱴᱟ ᱜᱮ ᱢᱟᱭᱟᱢ ᱞᱤᱸᱡᱤᱭᱮᱱᱟ, ᱜᱷᱟᱹᱞ ᱮᱱᱟ ᱠᱚ ᱟᱨ ᱟᱹᱰᱤ ᱜᱟᱱ ᱦᱚᱲ ᱜᱮ ᱩᱱ ᱨᱮᱠᱚ ᱜᱚᱡ ᱮᱱᱟ᱾ ᱟᱹᱰᱤ ᱟᱸᱴ ᱛᱟᱯᱟᱢ ᱛᱩᱯᱩᱫ ᱛᱟᱭᱚᱢ ᱮᱱ ᱦᱤᱞᱳᱜ ᱞᱮᱠᱟᱛᱮ ᱚᱱᱟ ᱛᱟᱯᱟᱢ ᱫᱚ ᱛᱷᱟᱢ ᱛᱷᱩᱢ ᱮᱱ ᱨᱮᱦᱚᱸ ᱟᱠᱚ ᱠᱚ ᱢᱩᱫᱽᱨᱮ ᱫᱷᱤᱨᱟᱹ ᱫᱷᱤᱨᱤ ᱫᱚ ᱛᱟᱦᱮᱸᱭᱮᱱ ᱜᱮᱭᱟ᱾ ᱩᱱ ᱞᱮᱠᱟᱛᱮ ᱛᱟᱯᱟᱢ ᱢᱩᱪᱟᱹᱫ ᱮᱱ ᱨᱮᱫᱚ ᱵᱟᱱᱟᱨ ᱯᱟᱦᱴᱟ ᱜᱮ ᱟᱯᱲᱮ ᱨᱮᱱ ᱚᱱᱮ ᱜᱷᱟᱹᱞ ᱟᱠᱟᱱ ᱠᱚ ᱦᱚᱲ ᱠᱚ ᱜᱮᱢᱮᱨ ᱠᱟᱛᱮ ᱡᱮ ᱡᱟᱦᱟᱨ ᱟᱠᱚᱣᱟᱜ ᱜᱟᱲ ᱥᱮᱫ ᱟᱫᱚ ᱩᱱᱠᱩ ᱫᱚᱠᱚ ᱨᱮᱞᱟᱣ ᱮᱱᱟ᱾ ᱠᱤᱥᱠᱩ ᱦᱚᱲ ᱠᱚᱫᱚ ᱚᱱᱮ ᱛᱟᱯᱟᱢ ᱢᱩᱪᱟᱹᱫ ᱨᱮ ᱟᱠᱚᱨᱮᱱ ᱜᱷᱟᱹᱞ ᱟᱠᱟᱱ ᱠᱚ ᱦᱚᱲ ᱠᱚ ᱜᱮᱢᱮᱨ ᱠᱟᱛᱮ ᱟᱠᱚᱣᱟᱜ ᱜᱟᱲ ᱚᱱᱟ ᱠᱚᱭᱰᱟ ᱥᱮᱫ ᱟᱫᱚ ᱠᱚ ᱢᱚᱦᱰᱟᱭᱮᱱᱟ᱾ ᱢᱮᱱᱠᱷᱟᱱ ᱟᱠᱚᱭᱤᱡ ᱦᱟᱹᱱᱤ ᱥᱟᱫᱚᱢ ᱡᱟᱦᱟᱸᱭ ᱫᱚ ᱚᱱᱮ ᱢᱟᱱᱰᱤ ᱠᱚᱣᱟᱜ ᱛᱤ ᱛᱮ ᱫᱟᱞ ᱨᱚᱫᱚᱱᱚᱜ ᱠᱟᱱ ᱚᱠᱛᱚ ᱪᱟᱸᱫᱚ ᱵᱚᱸᱜᱟ ᱴᱷᱮᱱ ᱠᱷᱚᱱ ᱠᱚᱭ ᱧᱟᱢ ᱪᱷᱟᱱ ᱚᱴᱟᱝ ᱫᱟᱲᱮ ᱛᱮ ᱠᱩᱲᱤᱫ ᱟᱠᱟᱱ, ᱩᱱᱤ ᱫᱚ ᱚᱱᱟ ᱯᱩᱠᱷᱨᱤ ᱟᱲᱮ ᱨᱮ ᱛᱟᱦᱮᱸ ᱠᱟᱱ ᱢᱤᱫᱴᱟᱝ ᱦᱮᱸᱥᱟᱜ ᱫᱟᱨᱮ ᱪᱮᱛᱟᱱ ᱨᱮᱜᱮ ᱟᱫᱚᱭ ᱛᱟᱦᱮᱸᱭᱮᱱᱟ᱾ ᱚᱸᱰᱮ ᱛᱟᱦᱮᱸ ᱠᱟᱛᱮ ᱜᱮ ᱩᱱᱤ ᱫᱚ ᱦᱟᱱᱮ ᱢᱟᱱᱰᱤ ᱦᱚᱲ ᱠᱚ ᱟᱡ ᱚᱱᱮ ᱥᱟᱫᱚᱢᱮ ᱛᱟᱦᱮᱸ ᱠᱟᱱ ᱚᱠᱛᱚ ᱨᱮ ᱫᱚᱢᱮ ᱠᱚ ᱫᱟᱞ ᱟᱠᱟᱫᱮ ᱨᱮᱱᱟᱜ ᱦᱟᱞᱟ ᱦᱟᱛᱟᱣ ᱞᱟᱹᱜᱤᱫ ᱮ ᱨᱤᱠᱟᱹ ᱠᱮᱫᱼᱟ᱾ ᱵᱟᱫᱚᱞᱜᱟᱲ ᱥᱩᱨ ᱨᱮ ᱢᱮᱱᱟᱜ ᱯᱩᱠᱷᱨᱤ ᱟᱲᱮ ᱨᱮ ᱡᱟᱦᱟᱸ ᱦᱮᱸᱥᱟᱜ ᱫᱟᱨᱮ ᱛᱟᱦᱮᱸ ᱠᱟᱱᱟ, ᱚᱱᱟ ᱫᱚ ᱦᱚᱨᱮ ᱦᱮᱸᱥᱟᱜ ᱠᱚ ᱢᱮᱛᱟᱜ ᱛᱟᱦᱮᱸᱫ᱾ ᱚᱱᱟ ᱫᱟᱨᱮ ᱨᱮᱱᱟᱜ ᱞᱟᱯᱷᱟᱝ ᱰᱟᱹᱨ ᱨᱮ ᱚᱱᱮ ᱠᱤᱥᱠᱩ ᱦᱚᱲ ᱠᱚᱭᱤᱡ ᱩᱱᱤ ᱥᱟᱫᱚᱢ ᱫᱚ ᱪᱟᱸᱫᱚ ᱵᱚᱸᱜᱟ ᱮᱢ ᱪᱟᱞ ᱪᱷᱟᱱ ᱚᱴᱟᱝᱚᱜ ᱫᱟᱲᱮ ᱛᱮ ᱵᱮᱱᱟᱣ ᱟᱠᱟᱱᱮ᱾ ᱠᱩᱲᱤᱫ ᱪᱤᱱᱛᱮ ᱛᱩᱠᱟᱹ ᱛᱮᱭᱟᱨ ᱠᱟᱛᱮ ᱟᱫᱚ ᱛᱟᱦᱮᱱᱮ ᱪᱷᱩᱴᱟᱹᱣ ᱮᱱᱟ᱾ ᱩᱱᱨᱮ ᱩᱱᱤ ᱫᱚ ᱟᱡᱟᱜ ᱚᱱᱟ ᱛᱩᱠᱟᱹ ᱥᱟᱡᱟᱣ ᱞᱟᱹᱜᱤᱫ ᱛᱮ ᱢᱟᱱᱰᱤ ᱦᱚᱲ ᱠᱚᱣᱟᱜ ᱛᱟᱦᱮᱸ ᱠᱟᱱ ᱤᱥᱤ, ᱟᱲᱟᱨ, ᱱᱟᱦᱮᱞ, ᱟᱬᱜᱚᱢ ᱡᱷᱚᱛᱚ ᱢᱟᱜ ᱮ ᱟᱹᱛᱠᱤᱨ ᱠᱮᱫ ᱛᱟᱠᱚᱣᱟ᱾ ᱩᱱᱠᱩ ᱠᱚᱦᱚᱸ ᱩᱱᱨᱮ ᱟᱠᱚᱣᱟᱜ ᱚᱱᱮ ᱟᱯᱲᱮᱭᱟᱜ ᱠᱟᱹᱢᱤ ᱥᱩᱥᱟᱹᱨ ᱞᱟᱹᱜᱤᱫ ᱛᱮ ᱚᱱᱟ ᱠᱚ ᱟᱨᱦᱚᱸ ᱱᱟᱣᱟ ᱞᱮᱠᱟ ᱛᱮᱠᱚ ᱵᱮᱱᱟᱣᱮᱫ ᱨᱮᱫᱚ ᱩᱱᱤ ᱠᱩᱲᱤᱫ ᱦᱚᱸ ᱚᱠᱛᱚ ᱡᱟᱹᱱᱤᱡ ᱫᱟᱣᱮ ᱧᱟᱢ ᱟᱠᱟᱫ ᱥᱮ ᱚᱱᱟ ᱠᱚᱦᱚᱸᱭ ᱵᱟᱜᱟᱣᱮᱫ ᱠᱟᱱ ᱛᱟᱠᱚ ᱛᱟᱦᱮᱸᱫ᱾ ᱚᱱᱟ ᱠᱚ ᱵᱮᱜᱚᱨ ᱢᱟᱱᱰᱤ ᱠᱚᱨᱮᱱ ᱥᱤᱢ, ᱥᱩᱠᱨᱤ, ᱢᱮᱨᱚᱢ, ᱵᱷᱤᱰᱤ, ᱠᱟᱰᱟ, ᱰᱟᱝᱨᱤ ᱚᱠᱛᱚ ᱡᱟᱹᱱᱤᱡ ᱪᱤᱞᱤ ᱜᱮ ᱧᱟᱢᱮᱫ ᱠᱚ ᱛᱟᱠᱚᱣᱟᱭ, ᱩᱱᱠᱩ ᱜᱮ ᱟᱹᱛᱠᱤᱨᱮᱫ ᱠᱚ ᱛᱟᱦᱮᱸᱫ᱾ ᱢᱟᱱᱰᱤ ᱦᱚᱲ ᱠᱚ ᱢᱟᱠᱚ ᱨᱟᱹᱜᱤ ᱪᱟᱵᱟᱭᱮᱱᱟ, ᱪᱮᱫ ᱠᱚ ᱪᱤᱠᱟᱹᱭᱟ ᱪᱮᱫ ᱵᱟᱝ᱾ ᱩᱱᱨᱮ ᱩᱱᱠᱩ ᱫᱚ ᱚᱠᱟ ᱦᱚᱸ ᱵᱟᱝ ᱠᱚ ᱜᱚᱴᱟ ᱵᱩᱴᱟᱹ ᱫᱟᱲᱮᱭᱟᱜ ᱠᱟᱱᱟ᱾ ᱨᱟᱹᱜᱤ ᱠᱩᱨᱠᱩᱨᱟᱹᱣ ᱠᱟᱛᱮ ᱚᱱᱟ ᱦᱚᱨᱮ ᱦᱮᱸᱥᱟᱜ ᱫᱟᱨᱮ ᱵᱩᱴᱟᱹ ᱴᱷᱮᱱ ᱪᱟᱞᱟᱣ ᱨᱮᱫᱚ ᱠᱚ ᱧᱮᱞᱮᱭᱟ, ᱩᱱᱤ ᱢᱟ ᱟᱹᱰᱤ ᱜᱟᱱ ᱞᱟᱯᱷᱟᱝ ᱨᱮ ᱛᱮᱭᱟᱨ ᱟᱠᱟᱫ ᱛᱩᱠᱟᱹ ᱨᱮ ᱚᱵᱚᱨ ᱟᱠᱟᱱᱟ᱾ ᱚᱱᱟ ᱛᱩᱠᱟᱹ ᱱᱩᱱᱟᱹᱜ ᱞᱟᱯᱷᱟᱝ ᱨᱮ ᱢᱮᱱᱟᱜ ᱟᱠᱟᱫ ᱡᱮ ᱚᱛ ᱠᱷᱚᱱ ᱥᱟᱨ ᱛᱟᱱᱟᱜ ᱛᱮ ᱛᱮᱨᱟᱝ ᱞᱮ ᱨᱮᱦᱚᱸ ᱚᱱᱟ ᱫᱚ ᱵᱟᱝ ᱛᱤᱭᱳᱜᱚᱜᱼᱟ᱾ ᱩᱱᱨᱮ ᱚᱱᱟ ᱠᱷᱟᱹᱛᱤᱨ ᱜᱮ ᱢᱟᱱᱰᱤ ᱦᱚᱲ ᱠᱚᱫᱚ ᱩᱱᱤ ᱠᱩᱲᱤᱫ ᱫᱚᱠᱚ ᱨᱟᱹᱜᱤᱭᱟᱭ ᱠᱟᱱ ᱨᱮᱦᱚᱸ ᱪᱮᱫ ᱦᱚᱸ ᱵᱟᱝ ᱠᱚ ᱪᱤᱠᱟᱹ ᱫᱟᱲᱮᱭᱟᱜ ᱠᱟᱱ ᱛᱟᱦᱮᱸᱫ᱾ ᱩᱱ ᱚᱠᱛᱚ ᱚᱱᱮ ᱦᱟᱸᱥᱫᱟ ᱦᱚᱲ ᱠᱚᱭᱤᱡ ᱫᱚ ᱜᱩᱡᱟᱹ ᱧᱩᱛᱩᱢ ᱚᱱᱮ ᱢᱤᱫᱴᱟᱝ ᱦᱚᱲᱮ ᱛᱟᱦᱮᱸ ᱠᱟᱱᱟ᱾ ᱩᱱᱤ ᱫᱚ ᱢᱮᱫ ᱢᱟᱨᱥᱟᱞ ᱛᱮᱫᱚ ᱠᱷᱟᱴᱚ ᱜᱮ ᱛᱟᱦᱮᱸᱫ, ᱱᱟᱥᱮᱱᱟᱜ ᱯᱩᱞᱥᱩ ᱯᱩᱞᱥᱩ ᱧᱮᱧᱮᱞ ᱛᱟᱦᱮᱸᱫ᱾ ᱚᱱᱟᱛᱮ ᱥᱟᱱᱟᱢ ᱠᱚᱜᱮ ᱩᱱᱤ ᱜᱩᱡᱟᱹ ᱫᱚ ᱠᱟᱲᱟ ᱜᱩᱡᱟᱹ ᱢᱮᱱᱛᱮ ᱜᱮᱠᱚ ᱦᱚᱦᱚᱣᱟᱭᱟ᱾ ᱜᱩᱡᱟᱹ ᱫᱚ ᱢᱮᱫ ᱛᱮ ᱠᱷᱟᱴᱚ ᱜᱮ ᱨᱮᱦᱚᱸ ᱩᱱ ᱚᱠᱛᱚ ᱨᱮᱫᱚ ᱚᱱᱟ ᱠᱚᱨᱮᱱᱟᱜ ᱥᱩᱨ ᱥᱟᱺᱜᱤᱧ ᱠᱚᱨᱮ ᱟᱡ ᱞᱮᱠᱟᱱ ᱥᱤᱠᱟᱹᱨᱤᱭᱟᱹ ᱫᱚ ᱵᱟᱝ ᱜᱮᱠᱚ ᱛᱟᱦᱮᱸ ᱠᱟᱱᱟ᱾ ᱥᱟᱨ ᱠᱚ ᱩᱱᱤ ᱫᱚ ᱱᱚᱝᱠᱟ ᱡᱚᱥ ᱮ ᱛᱩᱧ ᱫᱟᱲᱮᱭᱟᱜᱼᱟ ᱡᱮ ᱛᱩᱲᱤ ᱦᱚᱸ ᱛᱩᱲᱤ ᱛᱩᱧ ᱵᱟᱡᱟᱣ ᱜᱚᱫ ᱠᱟᱜᱼᱟ᱾ ᱥᱟᱨ ᱠᱚ ᱨᱤᱢᱤᱞ ᱥᱮᱫ ᱮ ᱠᱩᱴᱞᱤ ᱞᱮᱠᱷᱟᱱ ᱢᱮᱫ ᱛᱮ ᱚᱱᱟ ᱫᱚ ᱧᱮᱞ ᱟᱫᱚᱜ ᱛᱟᱦᱮᱸᱫ᱾ ᱩᱱᱤ ᱠᱟᱲᱟ ᱜᱩᱸᱡᱟᱹ ᱫᱚ ᱢᱟᱱᱰᱤ ᱦᱚᱲ ᱠᱚᱭᱤᱡ ᱵᱷᱟᱹᱜᱽᱱᱟᱹ ᱛᱮᱫ ᱠᱟᱱᱟᱭ᱾ ᱚᱱᱮ ᱩᱱᱨᱮ ᱩᱱᱠᱩ ᱢᱟᱱᱰᱤ ᱦᱚᱲ ᱠᱚ ᱩᱱᱤ ᱠᱩᱲᱤᱫ ᱫᱚ ᱟᱫᱚ ᱮᱱᱛᱮ ᱪᱮᱫ ᱠᱚ ᱵᱟᱝ ᱠᱚ ᱪᱤᱠᱟᱹ ᱫᱟᱲᱮᱭᱟᱭ ᱠᱟᱱ ᱨᱮᱫᱚ, ᱩᱱᱤ ᱟᱠᱚᱭᱤᱡ ᱵᱷᱟᱹᱜᱽᱱᱟᱹ ᱛᱮᱫ ᱠᱟᱰᱟ ᱜᱩᱡᱟᱹ ᱠᱚ ᱦᱚᱦᱚ ᱟᱹᱜᱩ ᱠᱮᱫᱮᱭᱟ᱾ ᱟᱨ ᱥᱟᱱᱟᱢ ᱠᱚᱛᱮ ᱜᱮ ᱩᱱᱨᱮ ᱩᱱᱠᱩ ᱫᱚ ᱩᱱᱤ ᱠᱩᱲᱤ ᱛᱩᱧ ᱜᱚᱡ ᱦᱚᱪᱚᱭ ᱨᱮᱱᱟᱜ ᱠᱟᱛᱷᱟ ᱠᱚ ᱢᱮᱛᱟ ᱫᱮᱭᱟ᱾ ᱠᱟᱰᱟ ᱜᱩᱸᱡᱟᱹ ᱢᱟᱢᱚ ᱛᱮᱫ ᱛᱮᱠᱚᱣᱟᱜ ᱠᱟᱛᱷᱟ ᱫᱚᱦᱚᱭ ᱞᱟᱹᱜᱤᱫ ᱚᱱᱮ ᱟᱜᱼᱥᱟᱨ ᱟᱱᱛᱮ ᱚᱱᱟ ᱫᱟᱨᱮ ᱵᱩᱴᱟᱹ ᱯᱷᱮᱰ ᱛᱮ ᱪᱟᱞᱟᱣ ᱮᱱᱟ᱾ ᱚᱸᱰᱮ ᱥᱮᱱ ᱠᱟᱛᱮ ᱩᱱᱤ ᱫᱚ ᱟᱡᱟᱜ ᱚᱱᱟ ᱯᱚᱞᱥᱚ ᱜᱮ ᱧᱮᱧᱮᱞᱟᱱ ᱢᱮᱫ ᱛᱮ ᱧᱮᱞᱮᱫ ᱫᱚ, ᱩᱱᱤ ᱠᱩᱲᱤ ᱢᱟ ᱚᱱᱟ ᱛᱩᱠᱟᱹ ᱨᱮ ᱵᱩᱨᱩᱢ ᱟᱠᱟᱱᱟ᱾ ᱚᱱᱠᱟᱱ ᱚᱠᱛᱚ ᱨᱮ ᱚᱠᱟ ᱥᱮᱫ ᱠᱷᱚᱱ ᱪᱮᱫ ᱞᱮᱠᱟᱛᱮ ᱛᱩᱧ ᱞᱮᱠᱷᱟᱱ ᱩᱱᱤ ᱵᱟᱡᱟᱣ ᱫᱟᱲᱮᱭᱟᱭᱟᱭ, ᱚᱱᱟ ᱟᱭᱛᱟᱱ ᱜᱮ ᱩᱱᱤ ᱜᱩᱡᱟᱹ ᱫᱚ ᱩᱱᱨᱮ ᱯᱤᱪᱷᱟᱹ ᱵᱟᱲᱟᱭᱮᱫ ᱠᱟᱱ ᱛᱟᱦᱮᱸᱫ᱾ ᱛᱩᱠᱟᱹ ᱥᱮᱫ ᱠᱚᱭᱚᱜ ᱵᱟᱲᱟᱭ ᱚᱠᱛᱚ ᱧᱮᱞ ᱧᱟᱢ ᱠᱮᱫᱼᱟ, ᱩᱱᱤ ᱠᱩᱲᱤ ᱫᱚ ᱟᱡᱟᱜ ᱚᱱᱮ ᱵᱮᱱᱟᱣ ᱟᱠᱟᱫ ᱛᱩᱠᱟᱹ ᱨᱮ ᱢᱤᱫᱴᱟᱝ ᱟᱬᱜᱚᱢ ᱟᱹᱰᱤ ᱪᱮᱦᱨᱟᱭ ᱵᱟᱹᱭᱥᱟᱹᱣ ᱟᱠᱟᱫᱼᱟ ᱟᱨ ᱱᱟᱯᱟᱭ ᱥᱟᱺᱦᱤᱡ ᱚᱱᱟ ᱟᱬᱜᱚᱢ ᱪᱮᱛᱟᱱ ᱨᱮ ᱩᱱᱤ ᱫᱚ ᱚᱵᱚᱨ ᱟᱠᱟᱱᱟ᱾ ᱠᱚᱭᱚᱜ ᱵᱟᱲᱟ ᱴᱟᱴᱠᱟᱭ ᱫᱤᱥᱟᱹ ᱧᱟᱢ ᱠᱮᱫᱼᱟ, ᱩᱱᱤ ᱠᱩᱲᱤ ᱫᱚ ᱚᱠᱟ ᱟᱬᱜᱚᱢ ᱪᱮᱛᱟᱱ ᱨᱮ ᱚᱵᱚᱨ ᱟᱠᱟᱱᱟ, ᱚᱱᱟ ᱨᱮᱱᱟᱜ ᱢᱤᱫᱴᱟᱝ ᱥᱩᱞᱟᱹᱠ ᱫᱚ ᱵᱚᱡ ᱧᱩᱨ ᱟᱠᱟᱱᱟ᱾ ᱜᱩᱡᱟᱹ ᱩᱱᱨᱮ ᱧᱮᱞ ᱴᱷᱤᱠ ᱠᱮᱫᱼᱟ, ᱟᱬᱜᱚᱢ ᱨᱮ ᱨᱚᱜ ᱛᱟᱵ ᱟᱠᱟᱱ ᱥᱩᱞᱟᱹᱠ ᱵᱷᱩᱜᱟᱹᱜ ᱫᱚ ᱩᱱᱤ ᱠᱩᱲᱤᱫᱟᱜ ᱠᱚᱲᱟᱢ ᱡᱚᱜ ᱨᱮᱜᱮ ᱢᱮᱱᱟᱜ ᱟᱠᱟᱫᱼᱟ᱾ ᱩᱭᱦᱟᱹᱨ ᱟᱹᱪᱩᱨ ᱩᱱᱨᱮ ᱩᱱᱤ ᱜᱚᱴᱟ ᱜᱚᱫ ᱠᱮᱫᱼᱟ ᱡᱮ ᱩᱱᱤ ᱠᱩᱲᱤ ᱜᱚᱡᱮ ᱨᱮᱱᱟᱜ ᱚᱠᱛᱚ ᱫᱚ ᱱᱤᱭᱟᱹ ᱜᱮ ᱠᱟᱱᱟ᱾ ᱢᱟᱹᱨ ᱩᱱᱨᱮ ᱩᱱᱤ ᱫᱚ ᱟᱡᱟᱜ ᱟᱜ ᱨᱮᱱᱟᱜ ᱯᱟᱹᱲᱪᱷᱟᱹ ᱨᱮ ᱥᱟᱨ ᱮ ᱪᱟᱲᱦᱟᱣ ᱠᱮᱫ ᱛᱮ ᱛᱮᱨᱟᱝ ᱠᱮᱫᱼᱟᱭ ᱥᱮᱨᱢᱟ ᱩᱥᱩᱞ ᱦᱚᱨᱮ ᱦᱮᱸᱥᱟᱜ ᱨᱮᱱᱟᱜ ᱞᱟᱯᱷᱟᱝ ᱰᱟᱹᱨ ᱨᱮ ᱛᱮᱭᱟᱨ ᱟᱠᱟᱫ ᱛᱩᱠᱟᱹ ᱨᱮ ᱚᱵᱚᱨ ᱟᱠᱟᱱᱟ ᱩᱱᱤ ᱠᱩᱲᱤᱫ ᱥᱮᱫ᱾ ᱠᱟᱸᱰᱟ ᱜᱩᱡᱟᱹ ᱚᱱᱟ ᱛᱮᱨᱟᱝ ᱟᱠᱟᱫ ᱛᱮ ᱥᱟᱨ ᱫᱚ ᱟᱬᱜᱚᱢ ᱵᱷᱩᱜᱟᱹᱜ ᱛᱮ ᱜᱩᱲᱛᱩᱡ ᱯᱟᱨᱚᱢ ᱠᱟᱛᱮ ᱩᱱᱤ ᱠᱩᱲᱤᱫᱟᱜ ᱠᱚᱲᱟᱢ ᱨᱮ ᱵᱟᱡᱟᱣᱮᱱ ᱨᱮᱫᱚ, ᱩᱱᱤ ᱠᱩᱲᱤᱫ ᱫᱚ ᱩᱱᱨᱮ ᱟᱡᱟᱜ ᱦᱚᱲᱢᱚ ᱠᱷᱚᱱ ᱡᱤᱣᱤ ᱩᱰᱩᱠᱚᱜ ᱠᱟᱱ ᱚᱠᱛᱮ ᱯᱷᱤᱲᱭᱟᱹ ᱯᱷᱤᱲᱭᱟᱹ ᱠᱟᱛᱮ ᱩᱥᱩᱞ ᱫᱟᱨᱮ ᱪᱚᱴ ᱨᱮ ᱛᱟᱦᱮᱸ ᱠᱟᱱ ᱚᱱᱟ ᱛᱩᱠᱟᱹ ᱠᱷᱚᱱ ᱚᱛ ᱨᱮ ᱟᱫᱚ ᱧᱩᱨ ᱮᱱᱟ᱾ ᱫᱟᱨᱮ ᱪᱚᱴ ᱠᱷᱚᱱ ᱧᱩᱨ ᱠᱟᱛᱮ ᱩᱱᱨᱮ ᱩᱱᱤ ᱫᱚ ᱚᱛ ᱨᱮ ᱟᱡᱟᱜ ᱯᱷᱟᱹᱠᱲᱟᱹᱜ ᱛᱟᱥᱮ ᱞᱮᱱ ᱛᱟᱭ ᱨᱮᱫᱚ 12 ᱵᱤᱜᱷᱟᱹ ᱦᱟᱥᱟ ᱜᱮ ᱚᱱᱟᱛᱮ ᱫᱟᱯᱟᱞ ᱮᱥᱮᱫ ᱞᱮᱱ ᱛᱟᱦᱮᱸ ᱠᱟᱱᱟ᱾ ᱢᱟᱱᱰᱤ ᱦᱚᱲ ᱠᱚ ᱚᱱᱮ ᱟᱠᱚᱭᱤᱡ ᱵᱷᱟᱹᱜᱽᱱᱟᱹ ᱛᱮ ᱩᱱᱤ ᱠᱟᱰᱟ ᱜᱩᱡᱟᱹᱜ ᱠᱟᱨᱫᱷᱟᱹᱱᱤ ᱛᱮ ᱫᱤᱱᱟᱹᱢ ᱜᱮ ᱠᱩᱲᱤᱫ ᱮ ᱚᱨᱭᱟᱱᱮᱫ ᱠᱟᱱ ᱛᱟᱠᱚ ᱛᱟᱦᱮᱸᱫ᱾ ᱚᱱᱟ ᱨᱮᱱᱟᱜ ᱛᱤ ᱠᱷᱚᱱ ᱡᱟᱦᱟᱸ ᱞᱮᱠᱟ ᱛᱮᱠᱚ ᱫᱚᱜ ᱮᱱ ᱨᱮᱦᱚᱸ ᱠᱤᱥᱠᱩ ᱦᱚᱲ ᱠᱚ ᱥᱟᱶ ᱟᱠᱚᱣᱟᱜ ᱮᱯᱮᱨᱦᱮᱸᱰᱮᱡ ᱫᱚ ᱢᱮᱱᱠᱷᱟᱱ ᱡᱤᱭᱚᱱ ᱨᱮᱜᱮ ᱛᱟᱦᱮᱸᱭᱮᱱ ᱛᱟᱠᱚᱣᱟ᱾ ᱚᱱᱮ ᱥᱤᱨᱡᱟᱹᱣ ᱞᱮᱱ ᱟᱠᱚ ᱢᱩᱫᱽᱨᱮ ᱩᱱ ᱨᱮᱱᱟᱜ ᱚᱱᱟ ᱠᱷᱟᱹᱯᱟᱹᱨᱤ ᱜᱮ ᱱᱤᱛᱚᱜ ᱦᱟᱹᱵᱤᱡ ᱦᱚᱸ ᱩᱱᱠᱩ ᱫᱚ ᱵᱷᱮᱜᱟᱨ ᱮ ᱫᱚᱦᱚ ᱟᱠᱟᱫ ᱠᱚᱣᱟ᱾ ᱚᱱᱠᱷᱟᱱ ᱜᱮ ᱵᱟᱱᱟᱨ ᱯᱟᱹᱨᱤᱥ ᱠᱤᱱ ᱢᱩᱫᱽᱨᱮ ᱯᱮᱲᱟ ᱞᱮᱠᱟᱱᱟᱜ ᱥᱩᱞᱩᱠ ᱥᱤᱠᱲᱤ ᱛᱮᱫᱚ ᱱᱤᱛᱚᱜ ᱦᱟᱹᱵᱤᱡ ᱦᱚᱸ ᱩᱱᱠᱩ ᱫᱚ ᱵᱟᱝ ᱠᱚ ᱪᱷᱟᱸᱫᱟ ᱡᱚᱲᱟᱜ ᱠᱟᱱᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾